ᱦᱮᱸ, ᱟᱫᱚ ᱡᱚᱦᱟᱨ ᱜᱮ, ᱤᱧ ᱫᱚ ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ᱾ ᱛᱮᱦᱮᱧ ᱯᱮ ᱧᱮᱞ ᱮᱫᱟ ᱟᱹᱰᱤ ᱦᱟᱦᱟᱲᱟ ᱜᱮ ᱢᱤᱫᱴᱮᱡ ᱞᱤᱪᱩ ᱫᱟᱨᱮ ᱯᱮ ᱧᱮᱞ ᱧᱟᱢᱟ᱾ ᱚᱱᱟ ᱞᱤᱪᱩ ᱫᱟᱨᱮ ᱨᱮ ᱱᱚᱝᱠᱟ, ᱟᱨ ᱱᱤᱝᱠᱟ ᱛᱮ ᱢᱮᱱᱟᱜᱼᱟ ᱫᱟᱨᱮ, ᱱᱤᱝᱠᱟ ᱛᱮ ᱢᱮᱱᱟᱜᱼᱟ ᱢᱤᱫᱴᱮᱡ ᱟᱹᱰᱤ ᱦᱟᱦᱟᱲᱟ ᱡᱤᱱᱤᱥ᱾ ᱪᱮᱫ ᱠᱟᱱᱟ ᱱᱤᱭᱟᱹ ᱫᱚ? ᱱᱤᱭᱟᱹ ᱫᱚ ᱦᱩᱭᱩᱜ ᱠᱟᱱᱟ ᱠᱤᱪᱨᱤᱡ᱾ ᱢᱤᱫᱴᱮᱡ ᱠᱤᱪᱨᱤᱡ᱾ ᱚᱸᱰᱮ ᱟᱹᱰᱤ ᱵᱚᱛᱚᱨ ᱜᱮ ᱵᱚᱞᱚ ᱟᱠᱟᱱᱟ, ᱪᱤᱠᱟᱹᱛᱮ ᱵᱟᱝ? ᱟᱡ ᱛᱮᱜᱮ᱾ ᱟᱡ ᱛᱮᱜᱮ᱾ ᱱᱚᱣᱟ ᱫᱚ 2000᱾ ᱦᱮᱸ, ᱛᱚ ᱱᱤᱭᱟᱹ ᱠᱤᱪᱨᱤᱡ ᱱᱚᱰᱮ ᱪᱤᱠᱟᱹᱛᱮ ᱦᱮᱡ ᱮᱱᱟ, ᱱᱤᱭᱟᱹ ᱵᱟᱨᱮᱛᱮ ᱵᱟᱰᱟᱭ ᱞᱟᱹᱜᱤᱫ ᱱᱤᱭᱟᱹ ᱮᱞᱟᱠᱟ ᱨᱮ ᱟᱹᱰᱤ ᱜᱚᱱᱱᱚᱢᱟᱱᱱᱚ ᱢᱤᱫᱴᱮᱡ ᱵᱮᱠᱛᱤ ᱛᱩᱞᱩᱡ ᱵᱚᱱ ᱜᱟᱞᱢᱟᱨᱟᱣᱟ᱾ ᱱᱩᱭ ᱴᱷᱮᱡ ᱞᱟᱦᱟ ᱛᱮᱦᱚᱸ ᱵᱟᱲᱮ ᱫᱟᱨᱮ ᱨᱮ ᱢᱤᱫᱴᱮᱡ ᱦᱟᱦᱟᱲᱟ ᱜᱮ ᱩᱞ ᱫᱟᱨᱮ ᱛᱟᱦᱮᱸ ᱠᱟᱱᱟ, ᱚᱱᱟ ᱵᱟᱨᱮᱛᱮ ᱵᱟᱰᱟᱭ ᱧᱟᱢ ᱞᱮᱫᱟ᱾ ᱟᱨ ᱛᱮᱦᱮᱧ ᱱᱚᱣᱟ ᱞᱤᱪᱩ ᱫᱟᱨᱮ ᱨᱮ ᱠᱤᱪᱨᱤᱡ ᱪᱤᱠᱟᱹᱛᱮ ᱵᱚᱞᱚ ᱟᱠᱟᱱᱟ, ᱚᱱᱟ ᱵᱤᱥᱚᱭ ᱛᱮᱯᱮ ᱵᱟᱰᱟᱭ ᱧᱟᱢᱟ᱾ ᱛᱚ ᱥᱚᱢᱢᱟᱱᱤᱛᱚ ᱮᱞᱟᱠᱟᱵᱟᱥᱤ, ᱱᱤᱭᱟᱹ ᱫᱟᱨᱮ ᱨᱮ ᱱᱚᱝᱠᱟ ᱠᱤᱪᱨᱤᱡ ᱫᱚ ᱛᱤᱥ ᱠᱷᱚᱡ ᱢᱮᱱᱟᱜᱼᱟ, ᱱᱚᱝᱠᱟ ᱪᱤᱠᱟᱹᱛᱮ ᱦᱮᱡ ᱮᱱᱟ, ᱚᱱᱟ ᱵᱟᱨᱮᱛᱮ ᱡᱟᱦᱟᱱᱟᱜ ᱪᱮᱫ ᱠᱚᱢ ᱵᱟᱰᱟᱭᱟ, ᱡᱚᱛᱚ ᱞᱟᱹᱭ ᱢᱮ᱾ ᱟᱹᱰᱤ ᱢᱩᱥᱠᱤᱞ᱾ ᱚᱠᱟ ᱴᱷᱮᱡ, ᱚᱠᱟ ᱴᱷᱮᱡ? ᱳ, ᱱᱚᱰᱮ᱾ ᱦᱳᱭ᱾ ᱦᱮᱸ᱾ ᱱᱚᱰᱮ ᱫᱚ ᱟᱭᱢᱟ ᱫᱤᱱ ᱞᱟᱦᱟ ᱨᱮᱱᱟᱜ ᱠᱟᱛᱷᱟ᱾ ᱦᱳᱭ᱾ ᱱᱚᱜᱼᱚ ᱴᱟᱣᱩᱱ ᱨᱤᱧ ᱫᱩᱲᱩᱵ ᱠᱟᱱ ᱛᱟᱦᱮᱱᱟ᱾ ᱟᱪᱪᱷᱟ᱾ ᱟᱫᱚ ᱢᱤᱫᱴᱮᱡ ᱠᱟᱴ ᱴᱷᱚᱠᱨᱟ ᱦᱮᱡ ᱠᱟᱛᱮ ᱚᱸᱰᱮ ᱵᱷᱩᱜᱟᱹᱜ ᱞᱮᱫᱟ᱾ ᱦᱮᱸ᱾ ᱵᱩᱡᱷᱟᱹᱣ? ᱦᱮᱸ, ᱵᱩᱡᱷᱟᱹᱣ᱾ ᱟᱫᱚ ᱛᱩᱠᱟᱹᱭ ᱞᱟᱹᱜᱤᱫ ᱚᱱᱟ ᱠᱤᱪᱨᱤᱡ ᱚᱸᱰᱮ ᱵᱚᱞᱚ ᱞᱮᱫᱟ᱾ ᱦᱮᱸ, ᱨᱟᱵᱟᱝ ᱥᱚᱢᱚᱭ ᱯᱟᱥᱮᱡ᱾ ᱦᱳᱭ᱾ ᱚ᱾ ᱟᱫᱚ ᱩᱱᱤ ᱠᱟᱴ ᱴᱷᱚᱠᱨᱟ ᱪᱮᱬᱮ ᱢᱟ ᱤᱱ ᱦᱤᱞᱳᱜ ᱢᱟᱧ ᱴᱩᱴᱤ ᱜᱚᱡ ᱠᱮᱫᱮ᱾ ᱦᱮᱸ᱾ ᱴᱩᱴᱤ ᱜᱚᱡ ᱠᱮᱫᱮᱭᱟᱹᱧ, ᱛᱟᱨᱯᱚᱨᱮ ᱵᱟᱹᱱᱩᱭᱟ, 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 ᱚᱱᱠᱟ ᱚᱱᱠᱟ ᱛᱮᱜᱮ ᱵᱷᱩᱜᱟᱹᱜ ᱛᱮᱯᱮᱫ ᱮᱱᱟ᱾ ᱠᱤᱪᱨᱤᱡ ᱚᱸᱰᱮ ᱥᱚᱜᱮ ᱛᱟᱦᱮᱸ ᱠᱟᱱᱟ᱾ ᱱᱩᱭᱟᱜ ᱡᱤᱞ ᱠᱚ ᱦᱟᱨᱟᱭᱮᱱ ᱛᱟᱭᱟ᱾ ᱦᱮᱸ᱾ ᱟᱨ ᱚᱱᱟ ᱵᱷᱩᱜᱟᱹᱜ ᱮ ᱢᱮᱠᱟᱣ ᱜᱚᱫ ᱠᱟᱫᱟ᱾ ᱦᱮᱸ᱾ ᱚᱱᱟ ᱫᱚ ᱟᱴᱠᱟᱣ ᱠᱟᱱᱟ᱾ ᱚ᱾ ᱵᱩᱡᱷᱟᱹᱣ? ᱟᱢ ᱠᱟᱱ ᱜᱮᱭᱟᱢ ᱩᱱᱤ ᱦᱟᱨᱟᱢ ᱡᱟᱫᱟ, ᱡᱟᱫᱟ᱾ ᱦᱳᱭ ᱭᱟ᱾ ᱟᱢ ᱜᱮᱢ ᱜᱚᱡ ᱠᱮᱫᱮᱭᱟ? ᱤᱧ ᱛᱟᱦᱮᱸ ᱞᱮᱱᱟ ᱯᱟᱥᱮᱡ᱾ ᱦᱮᱸ᱾ ᱵᱩᱡᱷᱟᱹᱣ? ᱦᱳᱭ᱾ ᱚᱱᱟᱛᱮ ᱠᱤᱪᱨᱤᱡ ᱫᱚ ᱚᱱᱟ ᱨᱮᱜᱮ ᱞᱟᱴᱷᱟ ᱟᱴᱠᱟᱣ ᱠᱟᱱᱟ᱾ ᱟᱹᱰᱤ ᱠᱷᱟᱹᱫᱽ ᱨᱤᱧ ᱵᱚᱞᱚ ᱟᱠᱟᱱᱟ᱾ ᱵᱚᱞ ᱠᱷᱟᱨᱟᱯ᱾ ᱪᱮᱫ ᱞᱮᱠᱟ ᱦᱟᱦᱟᱲᱟ ᱞᱤᱪᱩ ᱫᱟᱨᱮ ᱱᱤᱭᱟᱹ ᱠᱟᱱᱟ ᱭᱟ᱾ ᱦᱮᱸ᱾ ᱚᱸᱰᱮ ᱵᱷᱩᱜᱟᱹᱜ ᱛᱟᱦᱮᱸ ᱠᱟᱱᱟ᱾ ᱮᱱ ᱠᱟᱛᱮ᱾ ᱱᱤᱛᱚᱜ ᱱᱤᱭᱟᱹ ᱵᱞᱚᱜ ᱧᱮᱞ ᱠᱟᱛᱮ ᱯᱩᱞᱤᱥ ᱠᱚ ᱠᱷᱚᱵᱚᱨ ᱟᱠᱚ ᱯᱮ, ᱱᱩᱭ ᱠᱟᱱ ᱜᱮᱭᱟ ᱱᱩᱭ ᱦᱟᱨᱟᱢ ᱡᱟᱫᱟ ᱫᱚ᱾ ᱱᱩᱭ ᱮᱨᱮᱥᱴ ᱠᱟᱛᱮ ᱡᱮᱞ ᱨᱮ ᱯᱷᱟᱹᱥᱤ ᱠᱚ ᱮᱢ ᱞᱟᱜᱟᱣ᱾ ᱮᱢ ᱞᱟᱜᱟᱣᱟᱭ ᱯᱮ᱾ ᱦᱳᱭ ᱟᱨᱠᱤ, ᱚᱱᱟᱜᱮ᱾ ᱡᱩᱫᱤ ᱦᱟᱛᱟᱣ ᱠᱮᱫᱟ, ᱟᱨ ᱵᱟᱝᱠᱷᱟᱱ ᱟᱲᱟᱜ ᱠᱟᱭ ᱯᱮ᱾ ᱦᱮᱸ᱾ ᱱᱩᱠᱩ ᱨᱚᱲ ᱠᱚ᱾ ᱛᱚ ᱱᱤᱝᱠᱟ ᱜᱮ ᱟᱹᱰᱤ ᱦᱟᱦᱟᱲᱟ ᱢᱤᱫᱴᱮᱱ ᱞᱤᱪᱩ ᱫᱟᱨᱮ ᱯᱮ ᱧᱮᱞ ᱠᱮᱫᱟ᱾ ᱱᱤᱭᱟᱹ ᱞᱳᱠᱮᱥᱚᱱ ᱫᱚ ᱦᱩᱭᱩᱜ ᱠᱟᱱᱟ ᱵᱟᱝᱞᱟ ᱫᱤᱥᱚᱢ᱾ ᱟᱨ ᱱᱚᱸᱰᱮ ᱯᱮ ᱦᱮᱡ ᱫᱟᱲᱮᱭᱟᱜ ᱜᱮᱭᱟ, ᱚᱱᱮ ᱚᱱᱠᱟ ᱛᱮ ᱰᱟᱦᱟᱨ, ᱵᱟᱭᱤᱠ ᱠᱚ ᱪᱟᱞᱟᱜ ᱠᱟᱱᱟ᱾ ᱦᱮᱸ᱾ ᱢᱟ ᱛᱚᱵᱮ᱾ ᱦᱤᱡᱩᱜ ᱯᱮ ᱛᱤᱥ? ᱦᱤᱡᱩᱜ ᱢᱟᱥ 3 ᱛᱟᱹᱨᱤᱠᱷ, 4 ᱛᱟᱹᱨᱤᱠᱷ᱾ ᱦᱳᱭ᱾ ᱦᱳᱭ᱾ ᱢᱟᱱᱮ ᱚᱠᱴᱳᱵᱚᱨ ᱢᱟᱥ 3-4 ᱛᱟᱹᱨᱤᱠᱷ ᱯᱮ ᱦᱤᱡᱩᱜᱼᱟ᱾ ᱛᱟᱦᱞᱮ ᱠᱷᱮᱞᱟ ᱦᱚᱵᱮ᱾ ᱠᱷᱮᱞᱟ ᱦᱚᱵᱮ᱾ ᱵᱩᱡᱷᱟᱹᱣ? ᱢᱟ ᱟᱨ ᱡᱟᱦᱟᱱᱟᱜ ᱥᱚᱢᱢᱟᱱ ᱛᱮ ᱞᱟᱜᱟᱣᱟ ᱥᱤ, ᱟᱨ ᱡᱟᱦᱟᱱᱟᱜ? ᱚᱱᱟᱜᱮ᱾ ᱪᱟᱵᱟᱭᱮᱱᱟ᱾ ᱢᱟ ᱛᱚᱵᱮ ᱛᱮᱦᱮᱧᱟᱜ ᱱᱤᱭᱟᱹ ᱵᱞᱚᱜ ᱫᱚ ᱱᱚᱸᱰᱮ ᱜᱮ ᱪᱟᱵᱟᱭᱮᱱᱟ᱾ ᱰᱟᱵ ᱫᱚ ᱰᱟᱵ ᱡᱚ ᱠᱟᱱᱟ᱾ ᱚᱱᱠᱟ ᱫᱚ ᱰᱟᱵ ᱡᱚ ᱠᱟᱱᱟ᱾ ᱚᱸᱰᱮ ᱛᱤᱱᱟᱹᱜ ᱜᱟᱱ ᱰᱟᱵ ᱡᱚ ᱠᱟᱱᱟ, ᱚᱱᱟ ᱞᱮᱠᱷᱟ ᱠᱟᱛᱮ ᱠᱚᱢᱮᱱᱴ ᱨᱮ ᱞᱟᱹᱭ ᱯᱮ, ᱦᱮᱸ? ᱩᱥᱟᱹᱨᱟ᱾ ᱵᱟᱠᱷᱟᱡ ᱠᱚ ᱠᱩᱢᱵᱽᱲᱩ ᱤᱫᱤᱭᱟ ᱱᱩᱭ ᱥᱤᱢ ᱥᱟᱺᱰᱤ᱾ ᱧᱮᱞ ᱦᱮᱡ ᱞᱮᱭᱟ? ᱵᱟᱝ ᱦᱮᱡ ᱠᱟᱱᱟ᱾